ᱵᱩᱞᱩ ᱠᱷᱟᱞᱮ ᱢᱟᱞᱟ ᱥᱟᱜᱟᱭ ᱥᱟᱜᱟᱭ᱾ ᱟᱨ ᱵᱟᱨ, ᱟᱨ ᱵᱟᱨ, ᱟᱨ ᱵᱟᱨ, ᱟᱨ ᱵᱟᱨ᱾ ᱟᱫᱚ ᱤᱭᱟᱹ᱾ ᱪᱮᱫ ᱯᱮ ᱮᱢᱟ ᱦᱟᱞᱮ ᱠᱟᱱᱟ, ᱱᱚᱣᱟ ᱛᱮᱫᱚ ᱵᱟᱞᱮ ᱵᱩᱞᱩᱝ᱾ ᱟᱨ ᱮᱢᱚᱜ ᱠᱟᱱ ᱫᱚ᱾ ᱮ ᱫᱮᱠᱷᱚ, ᱮ ᱫᱮᱠᱷᱚ᱾ ᱦᱮᱞᱳ ᱯᱷᱨᱮᱱᱰᱥ, ᱡᱟᱶᱟᱭ ᱧᱮᱞ ᱞᱮ ᱦᱮᱡ ᱞᱮᱱᱟ ᱛᱟᱦᱮᱸᱫ᱾ ᱦᱮᱸ᱾ ᱪᱮᱫ ᱟᱹᱛᱩ ᱠᱟᱱᱟ? ᱢᱟᱦᱛᱟ ᱵᱮᱲᱟ᱾ ᱢᱟᱦᱛᱟ ᱵᱮᱲᱟ᱾ ᱟᱨ ᱥᱟᱸᱜᱟᱛ ᱠᱩᱲᱤ ᱠᱚᱦᱚᱸ ᱪᱮᱫ ᱞᱮᱠᱟ ᱠᱚ ᱪᱚᱥᱢᱟ ᱚᱪᱚᱜ ᱢᱮ, ᱪᱚᱥᱢᱟ, ᱪᱚᱥᱢᱟ ᱚᱪᱚᱜ ᱵᱤᱱ, ᱪᱚᱥᱢᱟ, ᱪᱚᱥᱢᱟ ᱚᱪᱚᱜ ᱵᱤᱱ᱾ ᱥᱟᱸᱜᱟᱛ ᱠᱩᱲᱤ ᱠᱚ ᱟᱹᱰᱤ ᱵᱮᱥ ᱛᱮᱠᱚ ᱯᱟᱞᱮ ᱥᱟᱡᱟᱜ ᱟᱞᱮ᱾ ᱮᱠ ᱫᱚ ᱞᱟᱭᱤᱠ ᱮᱢᱟ ᱞᱮ ᱯᱮ ᱜᱮ ᱦᱳᱭ᱾ ᱥᱟᱸᱜᱟᱛ ᱠᱩᱲᱤ ᱠᱚ ᱱᱟᱛᱮ ᱠᱟᱹᱴᱤᱡ ᱧᱮᱞ ᱧᱚᱜ ᱠᱚᱯᱮ, ᱱᱟᱛᱮ ᱨᱮ ᱦᱟᱱᱛᱮ ᱨᱮ ᱦᱮᱱᱟᱜ ᱠᱚᱣᱟ ᱥᱟᱸᱜᱟᱛ ᱠᱩᱲᱤ ᱠᱚ ᱟᱹᱰᱤ ᱜᱟᱱ, ᱦᱟᱡᱟᱨ ᱦᱟᱡᱟᱨ, ᱮᱠᱫᱚᱢ ᱯᱩᱨᱟᱹ ᱠᱚ ᱥᱟᱡᱟᱣ ᱟᱠᱟᱫ ᱞᱮᱭᱟ᱾